ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱟᱵᱚᱣᱟᱜ ᱱᱟᱜᱟᱢ ᱠᱟᱛᱷᱟ ᱥᱮ ᱢᱟᱨᱮ ᱠᱟᱛᱷᱟ ᱵᱚᱱ ᱟᱸᱡᱚᱢᱟ᱾ ᱚᱱᱟ ᱫᱚ ᱦᱩᱭᱩᱜ ᱠᱟᱱᱟ ᱟᱭᱨᱮ ᱫᱤᱥᱚᱢ ᱠᱟᱛᱷᱟ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱟᱲᱟᱝ ᱨᱤᱧ ᱞᱟᱹᱭ ᱞᱮᱜᱼᱟ, ᱥᱟᱥᱟᱝ ᱵᱮᱰᱟ ᱨᱮ ᱢᱟᱹᱱᱢᱤ ᱠᱚ ᱟᱹᱰᱤ ᱠᱚ ᱵᱟᱹᱲᱛᱤᱭᱮᱱ ᱠᱷᱟᱱ ᱚᱱᱟ ᱴᱚᱴᱷᱟ ᱨᱮ ᱛᱟᱦᱮᱱ ᱞᱟᱹᱜᱤᱫ ᱡᱟᱭᱜᱟ ᱠᱚ ᱠᱩᱪᱤᱛ ᱮᱱᱟ ᱟᱨ ᱪᱟᱥᱵᱟᱥ ᱞᱟᱹᱜᱤᱫ ᱚᱛ ᱦᱟᱥᱟ ᱦᱚᱸᱠᱚ ᱚᱵᱷᱟᱵ ᱮᱱᱟ᱾ ᱚᱱᱟᱛᱮ ᱢᱤᱫ ᱫᱤᱱ ᱫᱚ ᱡᱚᱛᱚ ᱦᱚᱲ ᱠᱚ ᱡᱟᱣᱨᱟᱭᱮᱱ ᱛᱮᱠᱚ ᱜᱟᱞᱢᱟᱨᱟᱣ ᱢᱤᱫ ᱮᱱᱟ ᱡᱮ ᱱᱚᱣᱟ ᱡᱟᱭᱜᱟ ᱠᱷᱚᱱ ᱫᱚ ᱟᱨ ᱢᱤᱫ ᱡᱟᱭᱜᱟ ᱥᱮᱫ ᱵᱚ ᱩᱪᱟᱹᱲ ᱥᱮᱱᱚᱜᱼᱟ᱾ ᱡᱟᱦᱟᱸ ᱠᱷᱟᱹᱛᱤᱨ ᱩᱱᱠᱩ ᱥᱟᱥᱟᱝ ᱵᱮᱰᱟ ᱠᱷᱚᱱ ᱯᱩᱨᱩᱵ ᱱᱟᱠᱷᱟ ᱥᱮᱫ ᱠᱚ ᱢᱚᱦᱰᱟᱭᱮᱱᱟ ᱟᱨ ᱵᱩᱨᱩ ᱨᱮᱱᱟᱜ ᱥᱤᱧ ᱫᱩᱣᱟᱹᱨ ᱟᱨ ᱵᱟᱭ ᱫᱩᱣᱟᱹᱨ ᱥᱮᱫ ᱛᱮ ᱢᱤᱫ ᱱᱟᱣᱟ ᱫᱤᱥᱚᱢ ᱨᱮᱠᱚ ᱥᱮᱴᱮᱨᱮᱱᱟ, ᱡᱟᱦᱟᱸ ᱨᱮᱫᱚ ᱮᱭᱟᱭ ᱱᱟᱹᱭ ᱞᱤᱸᱜᱤᱱ ᱠᱟᱱ ᱛᱟᱦᱮᱸᱫ᱾ ᱚᱱᱟ ᱮᱭᱟᱭ ᱱᱟᱹᱭ ᱫᱤᱥᱚᱢ ᱜᱮ ᱟᱭᱨᱮ ᱫᱤᱥᱚᱢ ᱢᱮᱱᱛᱮ ᱫᱚᱠᱚ ᱢᱮᱛᱟᱜ ᱠᱟᱱᱟ᱾ ᱚᱱᱟ ᱡᱩᱜᱽ ᱫᱚ ᱢᱤᱫ ᱫᱷᱚᱨᱚᱢ ᱡᱩᱜᱽ ᱚᱠᱛᱚ ᱜᱮ ᱛᱟᱦᱮᱸ ᱠᱟᱱᱟ᱾ ᱚᱱᱟ ᱴᱚᱴᱷᱟ ᱨᱮ ᱡᱟᱦᱟᱸ ᱜᱮ ᱢᱟᱹᱱᱢᱤ ᱠᱚ ᱛᱟᱦᱮᱸ ᱠᱟᱱ ᱛᱟᱦᱮᱸᱫ, ᱩᱱᱠᱩ ᱢᱟᱹᱱᱢᱤ ᱠᱚᱫᱚ ᱵᱚᱸᱜᱟ ᱵᱩᱨᱩ ᱪᱮᱛᱟᱱ ᱨᱮ ᱟᱹᱰᱤ ᱵᱟᱹᱲᱛᱤ ᱯᱟᱹᱛᱭᱟᱹᱣ ᱟᱨ ᱜᱚᱨᱚᱡᱽ ᱛᱟᱦᱮᱸ ᱠᱟᱱ ᱛᱟᱠᱚᱣᱟ᱾ ᱩᱱᱠᱩ ᱢᱟᱹᱱᱢᱤ ᱜᱟᱫᱮᱞ ᱠᱷᱚᱱ ᱜᱮ ᱛᱤᱱᱟᱹᱝ ᱜᱟᱱ ᱢᱟᱹᱱᱢᱤ ᱫᱚ ᱵᱚᱸᱜᱟ ᱵᱩᱨᱩ ᱠᱚ ᱪᱮᱛᱟᱱ ᱨᱮ ᱫᱷᱮᱭᱟᱱ ᱟᱨ ᱵᱟᱝ ᱛᱩᱯᱤᱥᱟ ᱫᱟᱲᱮ ᱛᱮ ᱢᱟᱨᱟᱝ ᱢᱟᱨᱟᱝ ᱜᱩᱨᱩ ᱠᱚ ᱵᱮᱱᱟᱣ ᱞᱮᱱ ᱛᱟᱦᱮᱸᱫ᱾ ᱩᱱᱠᱩ ᱜᱩᱨᱩ ᱠᱚᱨᱮ ᱠᱷᱚᱱ ᱜᱮ ᱥᱟᱹᱫᱷᱩ ᱜᱩᱨᱩ, ᱜᱟᱸᱰᱚ ᱜᱩᱨᱩ ᱮᱢᱟᱱ ᱠᱚ ᱛᱟᱦᱮᱸ ᱠᱟᱱᱟ᱾ ᱱᱩᱠᱩ ᱜᱩᱨᱩ ᱠᱚᱨᱮ ᱠᱷᱚᱱ ᱜᱮ ᱛᱟᱭᱚᱢ ᱵᱤᱫᱟᱹᱞ ᱛᱮᱫᱚ ᱟᱨᱦᱚᱸ 12 ᱦᱚᱲ ᱜᱩᱨᱩ ᱠᱚ ᱵᱮᱱᱟᱣ ᱞᱮᱱᱟ᱾ ᱩᱱᱠᱩ ᱠᱚᱫᱚ ᱠᱚ ᱛᱟᱦᱮᱸ ᱠᱟᱱᱟ ᱥᱟᱹᱫᱷᱩ ᱜᱩᱨᱩ, ᱜᱟᱸᱰᱚ ᱜᱩᱨᱩ, ᱵᱷᱩᱣᱟᱹᱝ ᱜᱩᱨᱩ, ᱵᱤᱨᱦᱟᱝ ᱜᱩᱨᱩ, ᱫᱷᱩᱵᱤ ᱜᱩᱨᱩ, ᱠᱮᱣᱴᱟ ᱜᱩᱨᱩ, ᱱᱩᱫᱩ ᱜᱩᱨᱩ, ᱵᱷᱤᱢᱟ ᱜᱩᱨᱩ, ᱠᱟᱹᱢᱨᱩ ᱜᱩᱨᱩ, ᱥᱟᱠᱷᱟ ᱜᱩᱨᱩ, ᱨᱮᱦᱰᱟ ᱜᱩᱨᱩ ᱟᱨ ᱦᱤᱠᱤᱢ ᱜᱩᱨᱩ᱾ ᱱᱩᱠᱩ ᱜᱩᱨᱩ ᱠᱚᱫᱚ ᱵᱚᱸᱜᱟ ᱵᱩᱨᱩ ᱪᱮᱛᱟᱱ ᱨᱮ ᱚᱱᱠᱟ ᱯᱟᱹᱛᱭᱟᱹᱣ ᱛᱟᱦᱮᱸ ᱠᱟᱱ ᱛᱟᱠᱚᱣᱟ ᱡᱮ ᱟᱠᱚᱣᱟᱜ ᱛᱩᱯᱤᱥᱟ ᱫᱟᱲᱮ ᱛᱮ ᱟᱠᱚ ᱡᱟᱦᱟᱸ ᱜᱮ ᱦᱩᱭ ᱚᱪᱚᱭ ᱨᱮᱱᱟᱜ ᱠᱚ ᱢᱮᱱ ᱛᱟᱦᱮᱱ, ᱚᱱᱟ ᱜᱮ ᱟᱹᱰᱤ ᱦᱟᱦᱟᱲᱟ ᱜᱮᱠᱚ ᱦᱩᱭ ᱚᱪᱚᱭᱮᱫ ᱛᱟᱦᱮᱱ᱾ ᱡᱮᱢᱚᱱ ᱜᱚᱡ ᱦᱚᱲ ᱦᱚᱸᱠᱚ ᱡᱤᱣᱤᱫ ᱫᱟᱲᱮᱭᱟᱠᱚ ᱠᱟᱱ ᱛᱟᱦᱮᱸᱫ, ᱛᱟᱹᱨᱩᱵ ᱠᱚ ᱥᱮᱛᱟ ᱚᱪᱚ ᱠᱚᱣᱟ, ᱥᱮᱛᱟ ᱠᱚ ᱛᱟᱹᱨᱩᱵ ᱨᱮᱠᱚ ᱯᱟᱞᱴᱟᱣ ᱫᱟᱲᱮᱭᱟᱠᱚ ᱠᱟᱱ ᱛᱟᱦᱮᱸᱫ, ᱚᱱᱠᱟ ᱜᱮ ᱥᱮᱛᱟ ᱠᱚ ᱯᱩᱥᱤ ᱚᱪᱚᱭᱮᱫ ᱠᱚ ᱛᱟᱦᱮᱸᱫ ᱟᱨ ᱯᱩᱥᱤ ᱦᱚᱸ ᱥᱮᱛᱟ ᱨᱮᱠᱚ ᱯᱟᱞᱴᱟᱣ ᱫᱟᱲᱮᱭᱟᱠᱚ ᱠᱟᱱ ᱛᱟᱦᱮᱸᱫ᱾ ᱟᱨᱦᱚᱸ ᱚᱛᱮ ᱜᱟᱸᱰᱚ ᱜᱩᱨᱩ ᱫᱚ ᱜᱟᱸᱰᱚ ᱪᱮᱛᱟᱱ ᱟᱨ ᱵᱟᱝ ᱰᱷᱤᱝᱠᱤ ᱨᱮ ᱫᱩᱲᱩᱵ ᱠᱟᱛᱮ ᱢᱤᱫ ᱰᱚᱸᱰᱮᱠ ᱠᱷᱟᱱ ᱜᱮ ᱜᱚᱴᱟ ᱫᱷᱟᱹᱨᱛᱤ ᱯᱩᱨᱤ ᱟᱨ ᱜᱚᱴᱟ ᱥᱮᱨᱢᱟ ᱯᱩᱨᱤ ᱫᱟᱬᱟ ᱟᱹᱜᱩᱭᱮᱫ ᱛᱟᱦᱮᱸᱱ᱾ ᱱᱩᱠᱩ ᱢᱟᱹᱱᱢᱤ ᱠᱚᱫᱚ ᱟᱭᱨᱮ ᱫᱤᱥᱚᱢ ᱨᱮ ᱟᱹᱰᱤ ᱥᱟᱸᱜᱮ ᱢᱟᱹᱱᱢᱤ ᱠᱚ ᱛᱟᱦᱮᱸ ᱠᱟᱱᱟ ᱟᱨ ᱟᱹᱰᱤ ᱥᱮᱨᱢᱟ ᱟᱹᱰᱤ ᱱᱟᱯᱟᱭ ᱛᱮᱜᱮ ᱡᱤᱭᱚᱱ ᱠᱚ ᱠᱷᱮᱢᱟᱣᱮᱫ ᱛᱟᱦᱮᱸᱱ᱾ ᱤᱠᱷᱟᱹᱱ ᱛᱟᱭᱚᱢ ᱫᱚ ᱚᱱᱟ ᱴᱚᱴᱷᱟ ᱛᱮ ᱚᱠᱟ ᱴᱚᱴᱷᱟ ᱠᱷᱚᱱ ᱪᱚ ᱯᱩᱸᱰ ᱦᱟᱨᱛᱟ ᱦᱚᱲ ᱟᱨ ᱵᱟᱝ ᱮᱥᱮᱞ ᱢᱟᱹᱱᱢᱤ ᱠᱚ ᱥᱮᱴᱮᱨᱮᱱᱟ᱾ ᱩᱱᱠᱩ ᱮᱥᱮᱞ ᱦᱟᱨᱛᱟ ᱦᱚᱲ ᱫᱚ ᱟᱹᱰᱤ ᱥᱟᱸᱜᱮ ᱦᱟᱹᱛᱤ ᱥᱟᱫᱚᱢ ᱪᱮᱛᱟᱱ ᱨᱮ ᱫᱮᱡ ᱠᱟᱛᱮ ᱠᱚ ᱦᱮᱡ ᱞᱮᱱ ᱛᱟᱦᱮᱸᱫ ᱟᱨ ᱟᱠᱚ ᱥᱟᱶᱨᱮ ᱠᱷᱟᱸᱰᱟ, ᱛᱟᱨᱣᱟᱲᱮ, ᱰᱷᱟᱞ ᱮᱢᱟᱱ ᱦᱚᱸᱠᱚ ᱟᱹᱜᱩ ᱛᱟᱨᱟ ᱞᱮᱫ ᱛᱟᱦᱮᱸᱫ᱾ ᱩᱱᱠᱩ ᱮᱥᱮᱞ ᱦᱟᱨᱛᱟ ᱢᱟᱹᱱᱢᱤ ᱫᱚ ᱛᱤᱱᱟᱹᱝ ᱥᱮᱨᱢᱟ ᱪᱚ ᱦᱟᱯᱲᱟᱢ ᱠᱚᱣᱟᱜ ᱟᱨ ᱢᱤᱫ ᱯᱟᱦᱴᱟ ᱨᱮ ᱱᱟᱯᱟᱭ ᱨᱮᱜᱮ ᱠᱚ ᱵᱟᱥᱟ ᱯᱚᱥᱠᱚᱡ ᱞᱮᱱ ᱛᱟᱦᱮᱸᱫ᱾ ᱛᱟᱭᱚᱢ ᱫᱚ ᱠᱷᱮᱨᱣᱟᱲ ᱦᱟᱯᱲᱟᱢ ᱠᱚ ᱥᱟᱶ ᱩᱱᱠᱩ ᱮᱥᱮᱞ ᱦᱟᱨᱛᱟ ᱢᱟᱹᱱᱢᱤᱭᱟᱜ ᱠᱟᱛᱷᱟ ᱫᱚ ᱵᱟᱝ ᱯᱚᱲᱛᱟ ᱞᱮᱱᱟ᱾ ᱟᱠᱚ ᱠᱚ ᱛᱟᱞᱟᱨᱮ ᱫᱤᱱᱜᱮ ᱱᱮᱭᱟᱣ ᱛᱟᱯᱟᱢ ᱞᱮᱠᱟᱱ ᱠᱟᱛᱷᱟ ᱜᱮ ᱛᱚᱸᱜᱮ ᱛᱟᱦᱮᱸᱭᱮᱱᱟ ᱟᱨ ᱩᱱᱠᱩ ᱯᱩᱸᱰ ᱦᱟᱨᱛᱟ ᱦᱚᱲ ᱫᱚ ᱟᱠᱚ ᱟᱠᱚ ᱛᱟᱞᱟ ᱨᱮᱦᱚᱸ ᱪᱤᱠᱟᱹᱛᱮ ᱪᱚᱝ ᱛᱤᱥ ᱦᱚᱸ ᱠᱟᱛᱷᱟ ᱜᱮ ᱛᱟᱠᱚ ᱵᱟᱝ ᱯᱚᱴᱟᱣ ᱞᱮᱱᱟ᱾ ᱫᱤᱱᱜᱮ ᱱᱮᱭᱟᱣ ᱛᱟᱯᱟᱢ ᱠᱟᱛᱷᱟ ᱜᱮ ᱵᱟᱹᱲᱛᱤ ᱤᱫᱤᱭᱮᱱ ᱛᱟᱠᱚᱣᱟ᱾ ᱱᱚᱣᱟ ᱠᱚᱨᱮᱱᱟᱜ ᱚᱨᱥᱚᱝ ᱫᱚ ᱠᱷᱮᱨᱣᱟᱲ ᱜᱟᱫᱮᱞ ᱦᱚᱲ ᱠᱚ ᱪᱮᱛᱟᱱ ᱨᱮᱦᱚᱸ ᱟᱹᱰᱤ ᱵᱟᱹᱲᱛᱤ ᱜᱮ ᱵᱟᱡᱟᱜ ᱠᱟᱱ ᱛᱟᱦᱮᱸᱱ᱾ ᱱᱚᱣᱟ ᱠᱚ ᱵᱟᱝ ᱜᱟᱯᱟᱱ ᱠᱟᱛᱷᱟ ᱟᱨ ᱜᱷᱚᱴᱚᱱ ᱠᱚ ᱞᱮᱛᱟᱲ ᱠᱚ ᱧᱮᱞ ᱟᱸᱡᱚᱢᱟᱱ ᱠᱷᱟᱱ ᱠᱷᱮᱨᱣᱟᱲ ᱜᱟᱫᱮᱞ ᱨᱤᱱ ᱦᱟᱯᱲᱟᱢ ᱠᱚᱫᱚ ᱠᱚ ᱢᱮᱱ ᱠᱮᱜᱼᱟ, ᱱᱩᱠᱩ ᱯᱩᱸᱰ ᱦᱟᱨᱛᱟ ᱦᱚᱲ ᱥᱟᱶ ᱥᱩᱨ ᱥᱩᱯᱩᱨ ᱛᱟᱦᱮᱱ ᱫᱚ ᱟᱫᱚ ᱟᱹᱰᱤ ᱢᱩᱥᱠᱤᱞ ᱜᱮᱭᱟ᱾ ᱫᱮᱞᱟ ᱟᱵᱚ ᱫᱚ ᱟᱨᱦᱚᱸ ᱮᱴᱟᱜ ᱫᱤᱥᱚᱢ ᱵᱚ ᱛᱚᱞᱟᱥ ᱡᱚᱝᱟ ᱢᱮᱱᱛᱮ ᱠᱚ ᱢᱮᱱ ᱠᱮᱜᱼᱟ ᱠᱷᱮᱨᱣᱟᱲ ᱜᱟᱫᱮᱞ ᱨᱤᱱ ᱦᱟᱯᱲᱟᱢ ᱠᱚ᱾ ᱛᱟᱭᱚᱢ ᱫᱚ ᱦᱟᱯᱲᱟᱢ ᱠᱚᱫᱚ ᱮᱴᱟᱜ ᱢᱩᱞᱩᱠ ᱛᱚᱞᱟᱥ ᱡᱚᱝ ᱞᱟᱹᱜᱤᱫ ᱚᱸᱰᱮ ᱠᱷᱚᱱ ᱫᱚ ᱮᱴᱟᱜ ᱫᱤᱥᱚᱢ ᱥᱮᱫ ᱠᱚ ᱢᱚᱦᱰᱟᱭᱮᱱᱟ᱾ ᱱᱚᱝᱠᱟᱛᱮ ᱟᱵᱚᱨᱮᱱ ᱦᱟᱯᱲᱟᱢ ᱠᱚᱫᱚ ᱚᱱᱟ ᱟᱭᱨᱮ ᱫᱤᱥᱚᱢ ᱦᱚᱸᱠᱚ ᱵᱟᱹᱜᱤᱭᱟᱫ ᱛᱟᱦᱮᱱ᱾